ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱪᱮᱫ ᱠᱷᱟᱹᱛᱤᱨ ᱠᱷᱮᱛ ᱠᱚᱠᱚ ᱟᱹᱜᱩᱭᱟ, ᱚᱱᱟ ᱫᱚ ᱱᱟᱦᱟᱜ ᱵᱟᱵᱟ ᱴᱷᱮᱱ ᱠᱷᱚᱱ ᱵᱚᱱ ᱵᱟᱲᱟᱭᱟ᱾ ᱵᱟᱵᱟ ᱱᱟᱦᱟᱜ ᱵᱚᱱ ᱠᱩᱞᱤᱭᱟ᱾ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱟᱹᱰᱤ ᱤᱱᱴᱟᱨᱮᱥᱴᱤᱝ ᱠᱟᱛᱷᱟ, ᱠᱷᱮᱛ ᱵᱚᱱ ᱟᱹᱜᱩᱭᱮᱫᱼᱟ, ᱚᱱᱟ ᱵᱟᱠᱷᱨᱟ ᱜᱮ ᱱᱚᱛᱮ ᱠᱟᱹᱢᱤ ᱠᱚ ᱪᱟᱹᱞᱩ ᱟᱠᱟᱱᱟ᱾ ᱟᱨ ᱫᱷᱤᱱᱟᱹᱝ ᱩᱛᱟᱹᱨᱤᱧ ᱫᱮᱠᱷᱟᱣ ᱟᱵᱚᱱᱟ, ᱵᱟᱠᱷᱟᱱ ᱦᱟᱸᱜ ᱚᱱᱠᱟ ᱫᱚ ᱢᱟᱲᱟᱝ ᱨᱮᱫᱚ ᱵᱟᱭ ᱢᱚᱡᱟᱜᱼᱟ᱾ ᱪᱮᱫ ᱠᱷᱟᱹᱛᱤᱨ ᱠᱷᱮᱛ ᱠᱚ ᱟᱹᱜᱩᱭᱟ, ᱚᱠᱟ ᱨᱮᱠᱚ ᱫᱚᱦᱚᱭᱟ, ᱚᱱᱟ ᱠᱚ ᱡᱚᱛᱚᱣᱟᱜ ᱱᱟᱦᱟᱜ ᱤᱧ ᱞᱟᱹᱭ ᱟᱵᱚᱱᱟ᱾ ᱟᱨ ᱱᱤᱛᱚᱜ ᱫᱚ ᱥᱟᱡᱟᱣ ᱥᱟᱯᱲᱟᱣ ᱧᱚᱜ ᱞᱮᱱ ᱜᱮᱵᱚᱱ, ᱪᱮᱫ ᱠᱚ ᱵᱮᱱᱟᱣ ᱦᱩᱭᱩᱜ ᱠᱟᱱᱟ ᱚᱱᱟ ᱠᱚ ᱧᱮᱞ ᱦᱩᱭᱩᱜᱼᱟ ᱱᱟᱦᱟᱜ᱾ ᱛᱟᱭᱱᱚᱢ ᱛᱮ ᱡᱩᱫᱤ ᱦᱩᱭ ᱴᱷᱤᱠ ᱠᱟᱛᱮᱫ ᱵᱚᱱ ᱧᱮᱞᱟ, ᱦᱩᱭ ᱠᱟᱛᱮᱫ ᱜᱮ ᱪᱮ? ᱦᱳᱭ᱾ ᱵᱟᱠᱷᱟᱱ ᱚᱱᱠᱟ ᱫᱚᱠᱚ ᱴᱷᱤᱠᱟᱹᱭᱟ ᱪᱮ? ᱟᱫᱚ᱾ ᱵᱟᱭ ᱢᱚᱡᱟᱜᱼᱟ᱾ ᱛᱚ ᱚᱱᱮ ᱚᱱᱠᱟ ᱦᱩᱭ ᱞᱮᱜᱮ ᱵᱚᱱ ᱡᱚᱛᱚᱣᱟᱜ, ᱟᱨ ᱠᱷᱮᱛ ᱟᱹᱜᱩ ᱡᱚᱦᱚᱜ ᱵᱚᱱ ᱪᱟᱞᱟᱜᱼᱟ᱾ ᱮᱴᱟᱜ ᱠᱷᱮᱛ ᱟᱹᱜᱩ ᱱᱟᱦᱟᱜ ᱵᱚᱱ ᱪᱟᱞᱟᱜᱼᱟ, ᱩᱱ ᱡᱚᱦᱚᱜ ᱵᱚᱱ ᱧᱮᱞᱟ ᱛᱤᱱᱟᱹᱜ ᱥᱟᱸᱜᱮ ᱪᱟᱞᱟᱣ ᱦᱩᱭᱩᱜ ᱠᱟᱱᱟ, ᱪᱮᱫ ᱠᱚ ᱢᱮᱱ ᱦᱩᱭᱩᱜ ᱠᱟᱱᱟ, ᱪᱮᱫ ᱞᱮᱠᱟ ᱠᱚ ᱟᱹᱜᱩᱭᱟ, ᱚᱱᱟ ᱠᱚ ᱱᱟᱦᱟᱜ ᱵᱚᱱ ᱧᱮᱞᱟ᱾ ᱟᱨ ᱤᱱᱟᱹᱜ ᱜᱷᱟᱹᱲᱤᱡ ᱛᱚᱵᱮ ᱛᱟᱺᱜᱤ ᱧᱚᱜᱟᱵᱚᱱ, ᱤᱱᱟᱹᱜ ᱛᱮ ᱟᱨ ᱮᱴᱟᱜ ᱠᱟᱹᱢᱤ ᱠᱚᱵᱚᱱ ᱠᱟᱹᱢᱤ ᱦᱟᱛᱟᱲᱟ᱾ ᱛᱟᱨᱯᱚᱨᱮ ᱱᱚᱰᱮ ᱠᱷᱚᱱ ᱞᱟᱹᱰᱩ ᱠᱟᱛᱮ ᱱᱚᱜᱼᱚ ᱱᱚᱰᱮ ᱵᱚᱱ ᱪᱚᱸᱫᱟᱭᱮᱜᱼᱟ᱾ ᱱᱚᱣᱟ ᱨᱮ ᱟᱨ ᱢᱤᱫᱴᱤᱡ ᱨᱮᱱᱟᱜ ᱪᱚᱸᱫᱟᱜᱼᱟ᱾ ᱱᱚᱣᱟ ᱨᱮᱢᱟ ᱱᱟᱦᱟᱜ ᱩᱱᱟᱹᱜ ᱰᱷᱮᱨ ᱵᱟᱭ ᱥᱟᱦᱚᱵᱼᱟ, ᱚᱱᱟ ᱤᱫᱤ ᱛᱮ ᱟᱨ ᱢᱤᱫᱴᱟᱝ ᱡᱩᱜᱟᱹᱲ ᱦᱩᱭᱩᱜᱼᱟ᱾ ᱱᱩᱭ ᱛᱟᱵᱚ ᱱᱚᱰᱮ ᱦᱚᱨᱦᱚ ᱟᱠᱟᱫᱼᱟᱭ᱾ ᱦᱚᱨᱦᱚ ᱟᱠᱟᱫ ᱟᱢ ᱪᱮ? ᱚᱱᱮ ᱟᱨ ᱢᱮᱱᱟᱜ ᱜᱮᱭᱟ ᱱᱚᱰᱮ᱾ ᱢᱟᱥᱮ ᱫᱮᱠᱷᱟᱣ ᱧᱚᱜ ᱢᱮ᱾ ᱚᱱᱮ ᱛᱟᱨᱟ ᱟᱹᱰᱤ ᱜᱟᱱ᱾ ᱟᱨ ᱱᱚᱰᱮ ᱫᱚ ᱱᱟᱨᱤᱭᱟᱞ ᱠᱟᱱᱟ, ᱱᱚᱰᱤᱭᱟ ᱱᱟᱦᱟᱜ᱾ ᱟᱨ ᱚᱱᱟ ᱨᱮᱢᱟ ᱱᱟᱦᱟᱜ ᱞᱮᱴᱚᱜᱼᱟ ᱤᱥᱤᱱ, ᱮᱱᱠᱷᱟᱱ ᱫᱚ ᱟᱨ ᱢᱤᱫᱴᱮᱡ ᱡᱩᱜᱟᱹᱲ ᱦᱩᱭ ᱠᱟᱱᱟ᱾ ᱱᱚᱜᱼᱚ ᱱᱚᱣᱟ ᱨᱮ, ᱱᱚᱣᱟ ᱨᱮ ᱥᱮᱬᱟ ᱦᱟᱜ ᱨᱮ ᱢᱤᱫ ᱢᱚᱴᱟ᱾ ᱥᱮᱬᱟ, ᱚᱱᱟ ᱤᱭᱟᱹ ᱨᱮ, ᱱᱚᱣᱟ ᱠᱷᱚᱱ ᱥᱮᱬᱟ ᱦᱟᱜ ᱨᱮ᱾ ᱦᱳᱭ᱾ ᱱᱚᱣᱟ ᱠᱷᱚᱱ ᱥᱮᱬᱟ ᱦᱟᱜ ᱨᱮᱵᱚ ᱡᱩᱜᱟᱹᱲᱟ, ᱵᱟᱠᱷᱟᱱ ᱱᱟᱦᱟᱜ ᱞᱮᱴᱚᱜᱼᱟ᱾ ᱤᱱᱟᱹ ᱨᱮ ᱪᱚᱸᱫᱟ ᱫᱚ, ᱤᱱᱟᱹ ᱨᱮᱫᱚ ᱦᱩᱰᱤᱧ ᱜᱮᱫᱚ, ᱮᱱᱠᱷᱟᱱ ᱞᱮᱴᱚᱜᱼᱟ ᱱᱟᱦᱟᱜ, ᱟᱹᱰᱤ ᱜᱟᱱ ᱢᱮᱱᱟᱜᱼᱟ᱾ ᱚᱱᱟ ᱤᱫᱤ ᱛᱮ ᱱᱚᱣᱟ ᱨᱮᱵᱚᱱ ᱡᱩᱜᱟᱹᱲ ᱠᱮᱜᱼᱟ ᱟᱨ ᱱᱚᱣᱟ ᱨᱮᱵᱚᱱ ᱡᱩᱜᱟᱹᱲ ᱞᱮᱜᱮ ᱵᱚᱱ᱾ ᱱᱚᱣᱟ ᱠᱷᱚᱱ ᱥᱮᱬᱟ ᱰᱮᱠᱪᱤ᱾ अरे, हम लोग ऐसे ऐसे करते हैं ना। ये बाल क्या है? ᱱᱟᱦᱟᱜ ᱠᱤᱱ ᱵᱟᱹᱵᱩ ᱛᱟᱹᱠᱤᱱ ᱠᱟᱱᱟ᱾ ᱛᱚ ᱩᱱᱤ ᱵᱟᱹᱵᱩ ᱢᱟᱨᱟᱝᱤᱡ ᱠᱟᱱᱟᱭ, ᱩᱱᱤ ᱫᱚ ᱦᱩᱰᱤᱧᱤᱡ ᱠᱟᱱᱟᱭ᱾ ᱟᱨ ᱟᱡ ᱫᱚ ᱜᱳᱯᱨᱳ ᱥᱟᱵ ᱞᱟᱹᱜᱤᱫ ᱮ ᱦᱚᱨᱚᱵᱚᱨᱚᱜ ᱠᱟᱱᱟ, ᱤᱧ ᱫᱚ ᱱᱚᱣᱟ ᱟᱡᱟᱜ ᱟᱭᱯᱷᱳᱱ ᱥᱟᱵ ᱞᱟᱹᱜᱤᱫ᱾ ᱟᱭᱯᱷᱳᱱ, ᱟᱭᱯᱷᱳᱱ᱾ ᱚᱸᱰᱮ ᱠᱷᱚᱱ ᱚᱠᱚᱭ ᱞᱮ ᱥᱮᱬᱟᱜᱼᱟ? ᱵᱟᱝᱜᱮ, ᱚᱱᱠᱟ ᱫᱚ ᱵᱟᱝᱜᱮ᱾ ᱚᱱᱠᱟᱜ ᱠᱟᱱᱟᱞᱮ᱾ ᱟᱡ ᱫᱚ ᱱᱚᱣᱟ ᱜᱳᱯᱨᱳ ᱥᱟᱵ ᱥᱟᱱᱟᱭᱮ ᱠᱟᱱᱟ, ᱧᱮᱞ ᱥᱟᱱᱟᱭᱮ ᱠᱟᱱᱟ ᱪᱮᱫ ᱞᱮᱠᱟ ᱧᱮᱞᱚᱜ ᱠᱟᱱᱟ, ᱟᱨ ᱤᱧ ᱫᱚ ᱱᱚᱣᱟ ᱟᱡᱟᱜ᱾ ᱤᱧ ᱫᱚ ᱚᱠᱚᱭ ᱥᱮᱬᱟᱦᱟ? ᱱᱩᱭ ᱥᱮᱬᱟᱦᱟ, ᱱᱩᱭ᱾ ᱦᱚᱯᱚᱱ ᱧᱮᱞᱚᱜ ᱠᱟᱱᱟ, ᱥᱮᱬᱟ ᱜᱮ᱾ ᱱᱩᱭ᱾ ᱵᱟᱹᱦᱩ ᱫᱚ ᱛᱟᱢ? ᱵᱟᱹᱪᱩᱜᱼᱟ᱾ ᱵᱟᱹᱪᱩᱜᱼᱟ᱾ ᱟᱢᱤᱡ ᱫᱚ? ᱟᱢᱤᱡ ᱫᱚ? ᱵᱟᱹᱱᱩᱜᱼᱟ᱾ ᱚᱠᱚᱭ ᱨᱮᱱ ᱦᱚᱸ ᱵᱟᱹᱱᱩᱜ ᱠᱤᱱᱟ᱾ ᱟᱨ ᱱᱤᱛᱚᱜ ᱫᱚ ᱱᱟᱦᱟᱜ ᱠᱷᱮᱛ ᱟᱹᱜᱩ ᱵᱚᱱ ᱪᱟᱞᱟᱜ ᱞᱟᱹᱜᱤᱫ, ᱮᱱᱟᱝ ᱡᱟᱦᱟᱸ ᱞᱮᱠᱟᱧ ᱞᱟᱹᱭ ᱟᱠᱟᱫ ᱵᱚᱱᱟ, ᱠᱷᱮᱛ ᱟᱹᱜᱩ᱾ ᱟᱨ ᱠᱷᱮᱛ ᱟᱹᱜᱩ ᱜᱮᱵᱚᱱ ᱪᱟᱞᱟᱜ ᱞᱟᱹᱜᱤᱫ᱾ ᱵᱟᱵᱟ ᱛᱟᱹᱠᱤᱱ ᱠᱤᱱ ᱦᱤᱡᱩᱜ ᱠᱟᱱᱟ ᱪᱮ ᱵᱟᱝᱟ? ᱦᱮᱸ, ᱵᱟᱝ᱾ ᱵᱟᱹᱠᱤᱱ ᱦᱤᱡᱩᱜ ᱠᱟᱱᱟ? ᱵᱟᱵᱟ ᱛᱟᱹᱠᱤᱱ ᱫᱚ ᱱᱟᱦᱟᱜ ᱵᱟᱹᱠᱤᱱ ᱦᱤᱡᱩᱜ ᱠᱟᱱᱟ᱾ ᱵᱟᱹᱭ ᱵᱟᱹᱭ ᱛᱮ ᱠᱷᱮᱛ ᱟᱹᱜᱩ ᱥᱮᱫ ᱵᱚᱱ ᱪᱟᱞᱟᱜ ᱠᱟᱱᱟ᱾ ᱱᱚᱜᱼᱚ ᱱᱚᱝᱠᱟ ᱯᱟᱹᱪᱷᱞᱟᱹ ᱥᱮᱫ ᱨᱮ ᱟᱹᱰᱤ ᱜᱟᱱ ᱟᱨᱢᱤ ᱯᱟᱨᱴᱤ ᱛᱟᱵᱚᱱ ᱢᱮᱱᱟᱜ ᱠᱚᱣᱟ ᱟᱨ ᱵᱟᱝ ᱟᱨᱢᱤ ᱠᱚ᱾ ᱟᱨ ᱪᱮᱫ ᱞᱮᱠᱟ ᱵᱚᱱ ᱟᱹᱜᱩᱭᱟ ᱱᱟᱦᱟᱜ, ᱧᱮᱞᱟᱵᱚᱱ᱾ ᱠᱷᱮᱛ ᱥᱮᱫ ᱵᱚᱱ ᱥᱮᱴᱮᱨ ᱟᱠᱟᱱᱟ᱾ ᱱᱚᱜᱼᱚᱭ ᱛᱟᱵᱚᱱ ᱠᱷᱮᱛ᱾ ᱟᱨ ᱱᱚᱝᱠᱟ ᱛᱮ ᱛᱟᱵᱚᱱ ᱢᱮᱱᱟᱜ ᱠᱚᱣᱟ ᱟᱵᱚᱨᱮᱱ ᱯᱷੌᱡᱤ᱾ ᱠᱮᱢᱮᱨᱟ ᱠᱟᱱᱟ ᱚᱸᱰᱮ ᱜᱮ᱾ ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ᱾ ᱦᱟᱨᱤ ᱵᱚᱞ, ᱦᱟᱨᱤ ᱵᱚᱞ, ᱦᱟᱨᱤ ᱵᱚᱞ, ᱦᱟᱨᱤ ᱵᱚᱞ, ᱦᱟᱨᱤ ᱵᱚᱞ, ᱦᱟᱨᱤ ᱵᱚᱞ, ᱦᱟᱨᱤ᱾ ᱦᱟᱨᱤ ᱵᱚᱞ, ᱦᱟᱨᱤ ᱵᱚᱞ, ᱦᱟᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ᱾ ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ रुक जा। पीछे, पीछे जाओ। बड़े पे करेंगे। ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ᱾ ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ᱾ ᱫᱷᱤᱨᱮ ᱵᱮᱴᱟ, ᱳ ᱵᱮᱴᱟ, ᱫᱷᱤᱨᱮ, ᱫᱷᱤᱨᱮ᱾ ᱦᱚᱨᱤ ᱵᱚᱞ᱾ ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ᱾ ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ᱾ ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ᱾ ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ᱾ ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ᱾ ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱢᱟᱨᱟᱝ ᱵᱩᱨᱩ ᱦᱮᱨᱞᱟ, ᱢᱟᱨᱟᱝ ᱵᱩᱨᱩ ᱦᱮᱨᱞᱟ᱾ कितना एथलीट है? एक, दो, तीन, चार, पाँच, छः लोग। ᱦᱚᱨᱤ ᱵᱚᱞ᱾ ᱦᱚᱨᱤ ᱵᱚᱞ, ᱦᱚᱨᱤ᱾ ᱦᱚᱨᱤ ᱵᱚᱞ᱾ ᱵᱚᱞ, ᱦᱚᱨᱤ ᱵᱚᱞ᱾ ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ᱾ ᱢᱟᱨᱟᱝ ᱵᱩᱨᱩ ᱦᱮᱞ, ᱢᱟᱨᱟᱝ ᱵᱩᱨᱩ ᱦᱮᱞ, ᱢᱟᱨᱟᱝ ᱵᱩᱨᱩ ᱦᱮᱞ᱾ ᱢᱟᱨᱟᱝ ᱵᱩᱨᱩ ᱦᱮᱞ᱾ ᱢᱟᱨᱟᱝ ᱵᱩᱨᱩ ᱦᱮᱞ᱾ ᱢᱟᱨᱟᱝ ᱵᱩᱨᱩ ᱦᱮᱞ᱾ ᱦᱮᱞ᱾ ᱢᱟᱨᱟᱝ ᱵᱩᱨᱩ᱾ ᱦᱚᱨᱤ ᱵᱚᱞ, ᱦᱚᱨᱤ ᱵᱚᱞ᱾ ᱦᱚᱨᱤ ᱵᱚᱞ, ᱦᱚᱨᱤ ᱵᱚᱞ᱾ ᱦᱚᱨᱤ ᱵᱚᱞ, ᱦᱚᱨᱤ ᱵᱚᱞ, ᱦᱚᱨᱤ ᱵᱚᱞ᱾ ᱢᱟᱨᱟᱝ ᱵᱩᱨᱩ ᱦᱮᱞ, ᱢᱟᱨᱟᱝ ᱵᱩᱨᱩ ᱦᱮᱞ᱾ ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱠᱷᱮᱛ ᱠᱚᱵᱚᱱ ᱟᱹᱜᱩ ᱦᱩᱭ ᱠᱮᱜᱼᱟ ᱟᱨ ᱵᱷᱤᱛᱟᱹᱨ ᱨᱮᱵᱚᱱ ᱫᱚᱦᱚ ᱠᱟᱜᱼᱟ᱾ ᱱᱤᱛᱚᱜ ᱫᱚ ᱱᱟᱦᱟᱜ ᱦᱟᱺᱰᱤ ᱵᱚᱸᱜᱟ ᱵᱟᱹᱠᱤ ᱟᱠᱟᱱᱟ᱾ ᱦᱟᱺᱰᱤ ᱵᱚᱸᱜᱟ ᱡᱟᱦᱟᱸ ᱞᱮᱠᱟ ᱦᱩᱭᱩᱜᱼᱟ, ᱦᱟᱺᱰᱤ ᱵᱚᱸᱜᱟ ᱯᱚᱨᱮ ᱫᱚ ᱱᱟᱦᱟᱜ ᱟᱫᱚ ᱰᱩᱸᱵᱩᱜ ᱠᱚᱵᱚᱱ ᱡᱚᱢᱟ᱾ ᱟᱨ ᱪᱮᱫ ᱠᱷᱟᱹᱛᱤᱨ ᱠᱷᱮᱛ ᱠᱚᱠᱚ ᱟᱹᱜᱩᱭᱟ, ᱚᱱᱟ ᱫᱚ ᱱᱟᱦᱟᱜ ᱵᱟᱵᱟ ᱴᱷᱮᱱ ᱠᱷᱚᱱ ᱵᱚᱱ ᱵᱟᱲᱟᱭᱟ᱾ ᱵᱟᱵᱟ ᱱᱟᱦᱟᱜ ᱵᱚᱱ ᱠᱩᱞᱤᱭᱟ ᱪᱮᱫ ᱠᱷᱟᱹᱛᱤᱨ ᱠᱷᱮᱛ ᱫᱚᱵᱚᱱ ᱟᱹᱜᱩᱭᱟ᱾ ᱦᱟᱺᱰᱤ ᱠᱚᱵᱚᱱ ᱵᱚᱸᱜᱟ ᱦᱩᱭ ᱠᱮᱜᱼᱟ ᱟᱨ ᱱᱤᱛᱚᱜ ᱫᱚ ᱱᱩᱠᱩ ᱠᱚᱠᱚ ᱯᱮᱲᱟ ᱠᱚ ᱛᱟᱵᱚᱱ ᱟᱨ ᱵᱟᱝ ᱟᱵᱚᱨᱮᱱ ᱜᱤᱫᱽᱨᱟᱹ ᱠᱚ ᱛᱟᱵᱚᱱ ᱡᱚᱢ ᱞᱟᱹᱜᱤᱫ ᱵᱚᱱ ᱱᱤᱛᱚᱜ ᱰᱩᱸᱵᱩᱜ᱾ ᱵᱟᱨᱭᱟ ᱵᱚᱦᱚᱜ ᱢᱮᱱᱟᱜᱼᱟ᱾ ᱥᱩᱠᱨᱤ ᱵᱚᱦᱚᱜ ᱠᱚ᱾ ᱢᱟᱨ ᱵᱤᱴᱤ, ᱢᱟᱨ ᱵᱤᱴᱤ ᱥᱩᱠᱨᱤ ᱵᱚᱦᱚᱜ᱾ ᱪᱮᱫ ᱞᱮᱠᱟ ᱵᱩᱡᱷᱟᱹᱜ ᱠᱟᱱᱟ? ᱥᱤᱵᱤᱞ ᱜᱮ᱾ ᱢᱟ ᱟᱨ ᱦᱟᱱᱮ ᱫᱚ ᱦᱤᱨᱤᱡ ᱜᱚᱫ ᱠᱮᱜᱼᱟᱭ᱾ ᱦᱟᱱᱮ ᱥᱤᱵᱤᱞ ᱥᱤᱵᱤᱞ ᱧᱩᱨ ᱮᱱᱟ᱾ ᱥᱤᱵᱤᱞ ᱥᱤᱵᱤᱞ ᱧᱩᱨ ᱮᱱᱟ, ᱥᱤᱵᱤᱞ ᱥᱤᱵᱤᱞ ᱧᱩᱨ ᱮᱱᱟ᱾ ᱥᱚᱱᱤ ᱦᱚᱸ ᱢᱟ᱾ ᱦᱤᱨᱤᱡ ᱜᱚᱫ ᱠᱟᱱᱟ ᱠᱚ᱾ ᱢᱟᱥᱮ ᱞᱟᱹᱭ ᱧᱚᱜ ᱢᱮ, ᱠᱷᱮᱛ ᱪᱮᱫ ᱠᱷᱟᱹᱛᱤᱨ ᱵᱚᱱ ᱟᱹᱜᱩᱭᱟ? ᱠᱷᱮᱛ ᱫᱚ ᱦᱩᱭᱩᱜ ᱠᱟᱱᱟ ᱢᱤᱫᱴᱟᱝ ᱞᱚᱠᱷᱢᱤ ᱠᱟᱱᱟᱭ᱾ ᱦᱚᱸ᱾ ᱟᱫᱚ ᱵᱟᱹᱫᱽ ᱡᱷᱟᱲ ᱨᱮ ᱛᱟᱦᱮᱸ ᱠᱟᱱ ᱫᱚ, ᱟᱫᱚ ᱛᱮᱦᱮᱧ ᱫᱚ ᱚᱲᱟᱜ ᱵᱚᱱ ᱟᱹᱜᱩ ᱨᱟᱠᱟᱵ ᱪᱟᱵᱟ ᱠᱮᱫᱟ ᱰᱷᱩᱞᱟᱹ ᱪᱮᱛᱟᱱ ᱛᱮ᱾ ᱚ ᱦᱚᱸ᱾ ᱛᱚ ᱚᱱᱟ ᱛᱮᱜᱮ ᱱᱟᱜ ᱠᱷᱮᱛ ᱫᱚᱠᱚ ᱟᱹᱜᱩᱭᱟ᱾ ᱠᱷᱮᱛ ᱫᱚ ᱠᱚ ᱟᱹᱜᱩᱭᱟ᱾ ᱚ ᱦᱚᱸ᱾ ᱛᱮᱦᱮᱧ ᱫᱚᱵᱚᱱ ᱟᱹᱜᱩ ᱪᱟᱵᱟ ᱠᱮᱜᱼᱟ ᱵᱟᱹᱫᱽ ᱡᱷᱟᱲ ᱠᱷᱚᱱᱟᱜ ᱫᱚ᱾ ᱡᱟᱦᱟᱸ ᱛᱤᱱᱟᱹᱜ ᱜᱮ ᱵᱟᱹᱫᱽ ᱠᱚᱨᱮ ᱛᱟᱦᱮᱸ ᱞᱮᱱ ᱡᱚᱛᱚ ᱵᱚᱱ ᱞᱚᱠᱷᱢᱤ ᱛᱟᱦᱮᱸ ᱠᱟᱱᱟ, ᱛᱮᱦᱮᱧ ᱫᱚᱵᱚᱱ ᱟᱹᱜᱩ ᱨᱟᱠᱟᱵ ᱪᱟᱵᱟ ᱠᱮᱫᱮᱭᱟ᱾ ᱜᱚᱡ ᱦᱩᱞᱟᱹ ᱛᱮᱵᱚᱱ ᱟᱹᱜᱩ ᱥᱮᱴᱮᱨ ᱪᱟᱵᱟ ᱠᱮᱫᱮᱭᱟ᱾ ᱚᱱᱟ ᱠᱷᱟᱹᱛᱤᱨ ᱜᱮ ᱱᱟᱜ ᱠᱷᱮᱛ ᱫᱚᱠᱚ ᱟᱹᱜᱩᱭᱟ᱾ ᱠᱷᱮᱛ ᱫᱚᱠᱚ ᱟᱹᱜᱩᱭᱟ᱾ ᱨᱮ ᱢᱟ᱾ ᱟᱨ ᱤᱧ ᱦᱚᱸ ᱰᱩᱸᱵᱩᱜ ᱫᱚᱧ ᱜᱩᱲᱫᱟᱹᱣ ᱦᱚᱪᱚ ᱠᱮᱜᱼᱟ᱾ ᱡᱚᱛᱚ ᱦᱚᱲ ᱜᱮᱞᱮ ᱜᱩᱲᱫᱟᱹᱣ ᱦᱚᱪᱚ ᱠᱮᱜᱼᱟ᱾ ᱟᱨ ᱟᱹᱜᱩ ᱛᱟᱨᱟ ᱢᱤᱫᱴᱤᱡ ᱢᱚᱜᱽ ᱛᱮ ᱟᱨ ᱟᱹᱵᱤᱱ ᱦᱚᱸ ᱫᱩᱲᱩᱵ᱾ ᱟᱫᱚ ᱦᱚᱯᱚᱱ ᱴᱟ ᱢᱚᱜᱽ ᱫᱮ᱾ ᱫᱩᱲᱩᱵ ᱢᱮ᱾ ᱪᱮᱫ ᱵᱚᱞᱚ ᱩᱛᱟᱹᱨᱚᱜᱼᱟ᱾ ᱟᱨ ᱵᱮᱠᱟᱨ ᱵᱟᱭ ᱵᱤᱴᱤ ᱠᱚ ᱛᱟᱦᱮᱸ ᱠᱟᱱᱟ, ᱵᱤᱴᱤ ᱠᱚ᱾ ᱟᱭ ᱠᱷᱚᱱ ᱜᱮ ᱪᱤᱠᱟᱹ ᱪᱚᱞᱚ, ᱚᱠᱚᱭ ᱡᱚᱢ ᱪᱟᱵᱟ ᱩᱛᱟᱹᱨᱟᱜ ᱠᱟᱱᱟ ᱯᱷᱟᱥᱴ? ᱡᱚᱛᱚᱣᱟᱜ ᱵᱚᱱ ᱠᱚᱢᱯᱞᱤᱴ ᱠᱟᱛᱮ ᱱᱤᱛᱚᱜ ᱫᱟᱠᱟ ᱡᱚᱢ ᱵᱚᱱ ᱫᱩᱲᱩᱵ ᱮᱱᱟ᱾ ᱟᱨ ᱛᱮᱦᱮᱧᱟᱜ ᱩᱛᱩ ᱫᱚ ᱛᱟᱵᱚᱱ ᱢᱟᱲᱟᱝ ᱨᱮᱜᱮᱧ ᱞᱟᱹᱭ ᱜᱚᱫ ᱠᱟᱜ ᱠᱚᱵᱤ, ᱟᱹᱞᱩ, ᱵᱮᱸᱜᱟᱲ ᱟᱨ ᱵᱤᱞᱟᱹᱛᱤ᱾ ᱟᱨ ᱱᱚᱛᱮ ᱨᱮᱵᱚᱱ ᱫᱩᱲᱩᱵ ᱠᱟᱱᱟ ᱵᱟᱹᱵᱩ᱾ ᱟᱨ ᱚᱱᱛᱮ ᱨᱮ ᱟᱫᱚ ᱨᱤᱡᱟᱨᱵᱷ ᱠᱚ ᱧᱟᱢ ᱵᱟᱲᱟᱜ ᱠᱟᱱᱟ ᱥᱮ ᱵᱟᱝ? ᱟᱭᱳ ᱟᱨ ᱵᱟᱵᱟ ᱠᱤᱱ ᱫᱩᱲᱩᱵ ᱠᱟᱱᱟ ᱚᱱᱛᱮ ᱨᱮ᱾ ᱟᱨ ᱵᱟᱹᱦᱩ ᱫᱚ ᱟᱹᱣᱨᱤ ᱫᱩᱲᱩᱵᱼᱟᱭ᱾ ᱟᱨ ᱢᱤᱫ ᱦᱚᱲ ᱵᱟᱹᱠᱤ ᱠᱟᱱᱟ, ᱟᱨ ᱵᱟᱨ ᱦᱚᱲ ᱵᱟᱹᱠᱤ ᱠᱟᱱᱟ, ᱩᱱᱠᱤᱱ ᱛᱟᱭᱱᱚᱢ ᱫᱷᱟᱨᱟ ᱟᱹᱠᱤᱱ ᱯᱟᱞᱮ ᱫᱚ ᱚᱠᱟ ᱥᱮᱫ ᱪᱚᱝ ᱢᱮᱱᱟᱜ ᱠᱤᱱᱟ᱾ ᱟᱫᱚ ᱟᱵᱚ ᱵᱚᱱ ᱡᱚᱢ ᱦᱩᱭ ᱞᱮᱜᱮ, ᱤᱱᱟᱹ ᱯᱚᱨᱮ ᱵᱟᱫ ᱵᱟᱹᱠᱤ ᱱᱟᱦᱟᱜ ᱵᱚᱱ ᱠᱟᱛᱷᱟᱜᱼᱟ᱾ ᱫᱟᱠᱟ ᱠᱚᱵᱚᱱ ᱡᱚᱢ ᱦᱩᱭ ᱠᱮᱜᱼᱟ ᱟᱨ ᱠᱷᱮᱛ ᱟᱹᱜᱩ ᱡᱚᱦᱚᱜ ᱦᱚᱸᱵᱚᱱ ᱧᱮᱞ ᱠᱮᱫ ᱠᱚᱣᱟ ᱪᱮᱫ ᱞᱮᱠᱟ ᱞᱮ ᱟᱹᱜᱩ ᱠᱮᱜᱼᱟ᱾ ᱟᱨ ᱱᱮᱛᱟᱨ ᱢᱟ ᱟᱹᱰᱤ ᱠᱚᱢ ᱦᱚᱲ ᱠᱚ ᱟᱹᱜᱩᱭᱮᱫ, ᱟᱹᱜᱩ ᱫᱚᱠᱚ ᱟᱹᱜᱩᱭᱮᱫ ᱜᱮᱭᱟ, ᱚᱱᱟ ᱢᱮᱱᱛᱮ ᱡᱚᱛᱚ ᱜᱮ ᱵᱟᱠᱚ ᱟᱹᱜᱩᱭᱟ, ᱚᱱᱟ ᱢᱮᱱᱛᱮ ᱫᱚ ᱵᱟᱝ ᱜᱮ᱾ ᱟᱹᱜᱩ ᱫᱚᱠᱚ ᱟᱹᱜᱩᱭᱟ, ᱚᱠᱚᱭ ᱠᱚᱪᱚᱝ ᱠᱚ ᱟᱹᱜᱩᱭᱮᱫᱼᱟ, ᱚᱠᱚᱭ ᱠᱚᱪᱚᱝ ᱱᱟᱦᱟᱜ ᱵᱟᱠᱚ ᱟᱹᱜᱩᱭᱮᱫᱼᱟ᱾ ᱡᱚᱛᱚ ᱦᱚᱲᱟᱜ ᱫᱚ ᱵᱟᱹᱧ ᱢᱮᱱᱮᱫᱼᱟ᱾ ᱟᱨ ᱱᱤᱭᱟᱹ ᱫᱷᱟᱣ ᱫᱚ ᱱᱟᱦᱟᱜ ᱟᱵᱚ ᱫᱚᱵᱚᱱ ᱯᱷᱟᱥᱴ ᱧᱚᱜ ᱠᱟᱱᱟ ᱠᱟᱹᱡ, ᱢᱟᱲᱟᱝ ᱧᱚᱜ ᱠᱟᱱᱟ ᱵᱚᱱ᱾ ᱡᱚᱛᱚᱣᱟᱜ ᱵᱚᱱ ᱦᱩᱭ ᱠᱮᱜᱼᱟ, ᱫᱟᱞ ᱠᱚ ᱡᱚᱛᱚᱣᱟᱜ ᱠᱚᱢᱯᱞᱤᱴ ᱠᱮᱜᱼᱟ, ᱡᱚᱛᱚᱣᱟᱜ ᱪᱟᱵᱟ ᱟᱠᱟᱱᱟ ᱪᱮ? ᱦᱩᱲᱩ ᱚᱴᱟᱝ ᱠᱚᱦᱚᱸ, ᱦᱩᱲᱩ ᱚᱴᱟᱝ ᱠᱚ ᱪᱟᱵᱟ ᱟᱠᱟᱱᱟ᱾ ᱡᱚᱛᱚᱣᱟᱜ ᱠᱚᱢᱯᱞᱤᱴ ᱠᱟᱛᱮᱫ ᱟᱫᱚ ᱱᱚᱜᱼᱚᱭ 1 ᱛᱟᱹᱨᱤᱠᱷ ᱠᱚ ᱥᱮᱴᱮᱨᱚᱜ ᱠᱟᱱ ᱫᱚ, ᱚᱠᱟ ᱥᱮᱫ ᱠᱚ ᱡᱩᱫᱤ ᱠᱚ ᱯᱨᱳᱜᱨᱟᱢ ᱠᱚ ᱱᱟᱜ ᱵᱮᱱᱟᱜ ᱠᱷᱟᱱ᱾ ᱟᱨ ᱱᱤᱛᱚᱜ ᱢᱟ ᱱᱟᱜ ᱜᱟᱯᱟ ᱢᱮᱭᱟᱝ ᱢᱟ ᱡᱤᱞ ᱡᱚᱢ ᱪᱟᱞᱟᱜ ᱦᱩᱭᱩᱜᱼᱟ᱾ ᱚᱠᱟ ᱠᱚᱨᱮ ᱱᱟᱜ ᱪᱟᱞᱟᱜ ᱦᱩᱭᱩᱜ ᱠᱟᱱᱟ ᱚᱱᱟ ᱫᱚ ᱵᱟᱹᱧ ᱞᱟᱹᱭ ᱦᱟᱛᱟᱲ ᱟᱯᱮ, ᱪᱟᱞᱟᱣ ᱠᱟᱛᱮᱫ ᱛᱚ ᱱᱟᱜ ᱫᱮᱠᱷᱟᱣ ᱟᱯᱮ ᱚᱠᱟ ᱨᱮᱵᱚᱱ ᱪᱟᱞᱟᱜ ᱠᱟᱱᱟ ᱡᱤᱞ ᱡᱚᱢ᱾ ᱢᱟᱱᱮ ᱵᱟᱵᱟᱭ ᱞᱟᱹᱭᱮᱫ ᱵᱚᱱᱟ ᱠᱷᱮᱛ ᱫᱚ ᱪᱮᱫ ᱠᱷᱟᱹᱛᱤᱨ ᱠᱚ ᱟᱹᱜᱩᱭᱟ ᱟᱨ ᱪᱮᱫ ᱞᱮᱠᱟ ᱠᱚ ᱟᱹᱜᱩᱭᱟ, ᱚᱱᱟ ᱠᱚᱦᱚᱸ ᱵᱚᱱ ᱧᱮᱞ ᱠᱮᱫ ᱜᱮᱭᱟ᱾ ᱡᱚᱛᱚᱣᱟᱜ ᱵᱚᱱ ᱧᱮᱞ ᱠᱮᱜᱼᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾ ᱥᱤᱫᱷᱟᱹ ᱵᱚᱱ ᱧᱟᱯᱟᱢᱟ ᱱᱟᱦᱟᱜ ᱡᱤᱞ ᱡᱚᱢ ᱨᱮ ᱩᱛᱟᱹᱨ᱾ ᱚᱠᱟ ᱨᱮᱵᱚᱱ ᱪᱟᱞᱟᱜ ᱠᱟᱱᱟ ᱚᱱᱟ ᱫᱚ ᱵᱟᱹᱧ ᱞᱟᱹᱭ ᱮᱫᱟ ᱦᱟᱯᱮ᱾